ᱥᱴᱟᱨᱴ᱾ ᱛᱚᱵᱮ ᱛᱮᱦᱮᱧ ᱫᱚᱵᱚᱱ ᱧᱮᱞᱟ 12 ᱪᱟᱸᱫᱳ ᱨᱮᱱᱟᱜ ᱧᱩᱛᱩᱢ᱾ 12 ᱪᱟᱸᱫᱳ ᱢᱟᱱᱮ 12 ᱫᱤᱱ, 12 ᱢᱟᱹᱦᱤᱱᱟ᱾ 12 ᱢᱟᱹᱦᱱᱟᱹ᱾ 12 ᱢᱟᱹᱦᱱᱟᱹ ᱨᱮᱱᱟᱜ ᱧᱩᱛᱩᱢ ᱵᱚᱱ ᱧᱮᱞᱟ᱾ ᱛᱚᱵᱮ ᱟᱵᱚ ᱥᱟᱱᱛᱟᱲᱤ ᱛᱮ 12 ᱢᱟᱹᱦᱱᱟᱹ ᱥᱮ 12 ᱪᱟᱸᱫᱳ ᱨᱮᱱᱟᱜ ᱧᱩᱛᱩᱢ ᱪᱮᱫ ᱞᱮᱠᱟ ᱵᱚᱱ ᱢᱮᱛᱟᱜᱼᱟ, ᱫᱮᱞᱟ ᱛᱚᱵᱮ ᱵᱚᱱ ᱧᱮᱞᱟ ᱥᱠᱨᱤᱱ ᱨᱮ᱾ ᱯᱨᱚᱛᱷᱚᱢ ᱡᱟᱦᱟᱸ ᱵᱚᱱ ᱢᱮᱛᱟᱜᱼᱟ, ᱟᱵᱚ ᱫᱚᱵᱚᱱ ᱢᱮᱛᱟᱜᱼᱟ ᱢᱟᱜᱽ᱾ ᱟᱵᱚᱣᱟᱜ ᱫᱚ ᱢᱟᱜᱽ ᱠᱷᱚᱱ ᱥᱩᱨᱩᱜ ᱛᱟᱵᱚᱱᱟ, ᱦᱮᱸ ᱥᱮ ᱵᱟᱝ? ᱡᱮᱢᱚᱱ ᱥᱩᱨᱩᱜᱼᱟ ᱡᱟᱱᱩᱣᱟᱨᱤ ᱠᱷᱚᱱ ᱥᱮ ᱵᱟᱹᱭᱥᱟᱹᱠᱷ ᱠᱷᱚᱱ ᱡᱮᱢᱚᱱ ᱥᱩᱨᱩᱜᱼᱟ ᱵᱟᱝᱞᱟ ᱨᱮᱫᱚ, ᱚᱱᱠᱟ ᱜᱮ ᱟᱵᱚᱣᱟᱜ ᱫᱚ ᱢᱟᱜᱽ ᱠᱷᱚᱱ ᱥᱩᱨᱩᱜᱼᱟ᱾ ᱚᱠᱟ ᱠᱷᱚᱱ ᱥᱩᱨᱩᱜᱼᱟ? ᱢᱟᱜᱽ᱾ ᱢᱟᱜᱽ ᱵᱚᱸᱜᱟ ᱫᱚ ᱟᱵᱚ ᱫᱚ ᱯᱨᱚᱛᱷᱚᱢ ᱵᱚᱸᱜᱟ ᱠᱟᱱ ᱛᱟᱵᱚᱱᱟ, ᱦᱮᱸ? ᱟᱪᱪᱷᱟ᱾ ᱴᱷᱤᱠ᱾ ᱢᱟᱜᱽ ᱡᱚᱠᱷᱚᱱ ᱵᱚᱱ ᱵᱚᱸᱜᱟᱭᱟ, ᱢᱟᱜ ᱢᱚᱬᱮ, ᱦᱮᱸ ᱥᱮ ᱵᱟᱝ? ᱩᱱ ᱥᱚᱢᱚᱭ ᱜᱮ ᱟᱵᱚ ᱫᱚ ᱯᱨᱚᱛᱷᱚᱢ, ᱴᱷᱤᱠ? ᱢᱟᱜᱽ᱾ 2 ᱱᱚᱢᱵᱚᱨ ᱨᱮ ᱢᱮᱱᱟᱜ ᱛᱟᱵᱚᱱᱟ ᱵᱟᱨᱭᱟ ᱨᱮ, ᱡᱟᱦᱟᱸ ᱵᱚᱱ ᱢᱮᱛᱟᱜ ᱠᱟᱱᱟ ᱵᱟᱦᱟ᱾ ᱟᱵᱚ ᱫᱚ ᱯᱷᱟᱹᱜᱩᱱ ᱵᱚᱸᱜᱟ ᱵᱚᱱ ᱵᱟᱦᱟᱜᱼᱟ ᱥᱮ? ᱚᱱᱟ ᱫᱚ ᱵᱟᱦᱟ᱾ ᱢᱟᱜᱽ, ᱛᱟᱨᱯᱚᱨᱮ ᱟᱵᱚᱣᱟᱜ ᱫᱚ ᱵᱟᱦᱟ᱾ ᱛᱟᱨᱯᱚᱨᱮ 3 ᱨᱮᱵᱚᱱ ᱧᱮᱞᱟ ᱯᱟᱛᱟ᱾ ᱵᱟᱦᱟ ᱯᱚᱨᱮ ᱟᱵᱚ ᱯᱟᱛᱟ ᱦᱩᱭᱩᱜᱼᱟ, ᱯᱟᱛᱟ ᱯᱚᱨᱚᱵᱽ ᱦᱩᱭᱩᱜᱼᱟ ᱥᱮ ᱵᱟᱝ? ᱚᱱᱟ ᱵᱚᱱ ᱢᱮᱛᱟᱜᱼᱟ ᱯᱟᱛᱟ᱾ ᱛᱟᱨᱯᱚᱨᱮ ᱦᱤᱡᱩᱜ ᱛᱟᱵᱚᱱᱟ ᱟᱵᱚᱣᱟᱜ ᱫᱚ ᱥᱮᱸᱫᱽᱨᱟ᱾ ᱟᱵᱚ ᱵᱚᱱ ᱧᱮᱞᱟ ᱡᱩᱥᱴᱤ ᱵᱚᱸᱜᱟ, ᱵᱟᱹᱭᱥᱟᱹᱠᱷ ᱵᱚᱸᱜᱟ ᱥᱮᱸᱫᱽᱨᱟ ᱵᱚᱱ ᱪᱟᱞᱟᱜ ᱜᱮᱭᱟ ᱥᱮ ᱵᱟᱝ? ᱚᱱᱟ ᱫᱚᱵᱚᱱ ᱢᱮᱛᱟᱜᱼᱟ ᱟᱵᱚ ᱫᱚ ᱥᱮᱸᱫᱽᱨᱟ᱾ ᱛᱟᱨᱯᱚᱨᱮ ᱢᱮᱱᱟᱜᱼᱟ ᱡᱷᱮᱸᱴ᱾ ᱡᱩᱥᱴᱤ ᱵᱚᱸᱜᱟ ᱫᱚ ᱟᱵᱚ ᱫᱚᱵᱚᱱ ᱢᱮᱛᱟᱜᱼᱟ ᱡᱷᱮᱸᱴ᱾ ᱟᱪᱪᱷᱟ᱾ ᱛᱟᱨᱯᱚᱨᱮ 6 ᱨᱮ ᱢᱮᱱᱟᱜᱼᱟ ᱮᱨᱚᱜ᱾ ᱟᱵᱚ ᱫᱚ ᱟᱥᱟᱲ ᱵᱚᱸᱜᱟ ᱵᱚᱱ ᱮᱨᱚᱜ ᱥᱮ? ᱚᱱᱟᱜᱮ ᱦᱩᱭᱱᱟ ᱮᱨᱚᱜ᱾ ᱛᱟᱨᱯᱚᱨᱮ ᱩᱪᱟᱹᱲ, ᱮᱨᱚᱜ ᱵᱟᱫ ᱵᱚᱱ ᱩᱪᱟᱹᱲᱟ, ᱢᱟᱱᱮ ᱱᱚᱰᱮ ᱠᱷᱚᱡ ᱨᱟᱠᱟᱵ ᱠᱟᱛᱮ ᱮᱴᱟᱜ ᱡᱟᱭᱜᱟ ᱨᱮᱵᱚᱱ ᱨᱚᱦᱚᱭᱟ, ᱚᱱᱟᱜᱮ ᱩᱪᱟᱹᱲ, ᱴᱷᱤᱠ? ᱛᱟᱨᱯᱚᱨᱮ ᱱᱟᱹᱢᱟᱹᱭ, ᱪᱮᱫ ᱵᱚᱱ ᱪᱤᱠᱟᱹᱭᱟ? ᱨᱚᱦᱚᱭ ᱠᱟᱛᱮ ᱪᱮᱫ ᱪᱤᱠᱟᱹᱜᱼᱟ? ᱦᱮᱲᱦᱮᱫ ᱥᱟᱯᱷᱟᱭᱟᱵᱚᱱ ᱥᱮ? ᱚᱱᱟᱜᱮ ᱱᱟᱹᱢᱟᱹᱭ, ᱴᱷᱤᱠ? ᱟᱪᱪᱷᱟ᱾ ᱪᱚᱞᱚ, ᱮᱴᱟᱜ ᱥᱮᱫ ᱵᱚᱱ ᱧᱮᱞᱟ, ᱟᱨᱚ ᱫᱚᱦᱨᱟ ᱥᱟᱦᱴᱟ ᱨᱮ᱾ ᱛᱟᱨᱯᱚᱨᱮ ᱢᱮᱱᱟᱜ ᱛᱟᱵᱚᱱᱟ ᱪᱮᱫ? ᱫᱟᱸᱥᱟᱭ᱾ ᱫᱟᱸᱥᱟᱭ ᱫᱚ ᱪᱮᱫ ᱵᱚᱸᱜᱟ ᱵᱚᱱ ᱫᱟᱸᱥᱟᱭᱟ ᱟᱵᱚ? ᱚᱠᱴᱳᱵᱚᱨ ᱨᱮ᱾ ᱟᱹᱥᱤᱱ ᱵᱚᱸᱜᱟ᱾ ᱟᱹᱥᱤᱱ ᱵᱚᱸᱜᱟ ᱫᱟᱸᱥᱟᱭ ᱦᱩᱭᱩᱜ ᱥᱮ ᱵᱟᱝ? ᱦᱮᱸ? ᱛᱚ ᱫᱟᱸᱥᱟᱭ ᱫᱚ ᱟᱹᱥᱤᱱ ᱵᱚᱸᱜᱟ, ᱴᱷᱤᱠ? ᱛᱟᱨᱯᱚᱨᱮ ᱪᱮᱫ ᱢᱮᱱᱟᱜ ᱛᱟᱵᱚᱱᱟ? ᱥᱚᱦᱨᱟᱭ᱾ 10 ᱨᱮ ᱥᱚᱦᱨᱟᱭ᱾ ᱟᱵᱚ ᱫᱚ ᱥᱚᱦᱨᱟᱭ ᱫᱚ ᱪᱮᱫ ᱵᱚᱸᱜᱟ ᱠᱟᱱ ᱛᱟᱵᱚᱱᱟ? ᱠᱟᱨᱛᱤᱠ ᱵᱚᱸᱜᱟ, ᱴᱷᱤᱠ? ᱟᱪᱪᱷᱟ᱾ ᱠᱟᱨᱛᱤᱠ ᱵᱚᱸᱜᱟ ᱥᱚᱦᱨᱟᱭ ᱠᱟᱱ ᱛᱟᱵᱚᱱᱟ, ᱴᱷᱤᱠ? ᱠᱟᱨᱛᱤᱠ ᱵᱚᱸᱜᱟ ᱫᱚ ᱟᱵᱚ ᱫᱚᱵᱚᱱ ᱥᱚᱦᱨᱟᱭᱟ, ᱴᱷᱤᱠ? ᱛᱟᱯᱚᱨᱮ ᱢᱮᱱᱟᱜᱼᱟ 11 ᱨᱮ ᱤᱨᱚᱜ᱾ ᱟᱵᱚ ᱫᱚ ᱟᱜᱷᱟᱲ ᱵᱚᱸᱜᱟ ᱵᱚᱱ ᱤᱨᱚᱜᱼᱟ, ᱴᱷᱤᱠ? ᱤᱨᱚᱜ ᱵᱚᱱ ᱥᱮ, ᱚᱱᱟ ᱜᱮ ᱦᱩᱭᱱᱟ ᱤᱨᱚᱜ᱾ ᱟᱨ 12 ᱨᱮᱫᱚ ᱦᱩᱭᱱᱟ ᱥᱟᱠᱨᱟᱛ᱾ ᱤᱨᱚᱜ ᱵᱟᱫ ᱵᱚᱱ ᱪᱤᱠᱟᱹᱜᱼᱟ? ᱥᱟᱠᱨᱟᱛ ᱦᱩᱭᱩᱜ ᱠᱟᱱᱟ᱾ ᱥᱟᱠᱨᱟᱛ ᱫᱚ ᱟᱵᱚ ᱥᱮ ᱵᱟᱝ? ᱚᱱᱟᱜᱮ ᱢᱩᱪᱟᱹᱫ ᱨᱮᱫᱚ ᱥᱟᱠᱨᱟᱛ᱾ ᱛᱚ ᱵᱩᱡᱷᱟᱹᱣ ᱠᱮᱫᱟ ᱯᱮ 12 ᱪᱟᱸᱫᱳ ᱨᱮᱱᱟᱜ ᱧᱩᱛᱩᱢ ᱟᱵᱚᱣᱟᱜ ᱪᱮᱫ ᱞᱮᱠᱟ ᱢᱮᱱᱟᱜᱼᱟ? ᱴᱷᱤᱠ? ᱢᱟ ᱛᱚᱵᱮ ᱛᱮᱦᱮᱧᱟᱜ ᱠᱞᱟᱥ ᱫᱚ ᱤᱱᱟᱹᱜ ᱜᱮ᱾ ᱥᱚᱦᱨᱟᱭ ᱟᱨ ᱥᱟᱠᱨᱟᱛ ᱫᱚ ᱡᱩᱫᱟᱹ ᱡᱩᱫᱟᱹ? ᱦᱮᱸ? ᱥᱚᱦᱨᱟᱭ ᱟᱨ ᱥᱟᱠᱨᱟᱛ ᱫᱚ ᱡᱩᱫᱟᱹ ᱡᱩᱫᱟᱹ ᱜᱮ ᱛᱟᱵᱚᱱᱟ? ᱥᱚᱦᱨᱟᱭ ᱟᱨ ᱥᱟᱠᱨᱟᱛ ᱫᱚ ᱟᱵᱚᱣᱟᱜ ᱡᱩᱫᱟᱹ ᱜᱮ᱾ ᱥᱟᱠᱨᱟᱛ ᱫᱚ ᱦᱩᱭᱩᱜ ᱠᱟᱱᱟ ᱡᱮᱢᱚᱱ ᱫᱤᱠᱩᱣᱟᱜ ᱡᱟᱦᱟᱸ ᱠᱟᱱᱟ ᱢᱚᱠᱚᱨ ᱥᱚᱝᱠᱨᱟᱱᱛᱤ ᱡᱟᱦᱟᱸ ᱵᱟᱝ ᱠᱟᱱᱟ? ᱢᱚᱠᱚᱨ ᱥᱚᱝᱠᱨᱟᱱᱛᱤ, ᱚᱱᱟ ᱠᱟᱱ ᱛᱟᱵᱚᱱ ᱜᱮᱭᱟ ᱟᱵᱚᱣᱟᱜ ᱫᱚ ᱥᱟᱠᱨᱟᱛ ᱫᱚ, ᱴᱷᱤᱠ? ᱥᱟᱠᱨᱟᱛ ᱫᱚ᱾ ᱟᱵᱚ ᱫᱚ ᱪᱤᱠᱟ ᱟᱵᱚᱱ, ᱢᱟᱱᱮ, ᱯᱩᱥ ᱵᱚᱸᱜᱟ ᱢᱩᱪᱟᱹᱫ ᱢᱩᱪᱟᱹᱫ ᱚᱱᱟ 25 ᱛᱟᱹᱨᱤᱠᱷ ᱠᱷᱚᱱ ᱵᱚᱱ ᱥᱚᱦᱨᱟᱭᱚᱜᱼᱟ ᱥᱮ? ᱥᱚᱦᱨᱟᱭ ᱵᱚᱱ ᱥᱮ ᱵᱟᱝ? ᱟᱨ ᱟᱵᱚᱣᱟᱜ ᱫᱚ ᱥᱚᱦᱨᱟᱭ ᱫᱚ ᱠᱟᱱ ᱛᱟᱵᱚᱱᱟ ᱱᱚᱣᱟ ᱤᱭᱟᱹ ᱵᱚᱸᱜᱟ, ᱠᱟᱨᱛᱤᱠ ᱵᱚᱸᱜᱟ᱾ ᱫᱟᱸᱥᱟᱭ ᱩᱥᱠᱮ ᱵᱟᱫ ᱥᱚᱦᱨᱟᱭ ᱠᱟᱱ ᱛᱟᱵᱚᱱᱟ᱾ ᱡᱟᱦᱟᱸ ᱫᱚᱯᱮ ᱧᱮᱞ ᱠᱚᱣᱟ ᱚᱠᱟ ᱚᱠᱟ ᱡᱟᱭᱜᱟ ᱨᱮᱫᱚ ᱠᱟᱨᱛᱤᱠ ᱵᱚᱸᱜᱟ, ᱢᱟᱱᱮ ᱫᱟᱸᱥᱟᱭ ᱵᱟᱫ ᱠᱚ ᱥᱚᱦᱨᱟᱭ, ᱟᱭᱢᱟ ᱡᱟᱭᱜᱟ ᱨᱮ ᱢᱮᱱᱟᱜᱼᱟ᱾ ᱟᱵᱚᱣᱟᱜ ᱫᱚ ᱞᱟᱹᱴᱩ ᱥᱚᱦᱨᱟᱭ ᱫᱚ ᱚᱱᱟ ᱠᱟᱱ ᱛᱟᱵᱚᱱ ᱜᱮᱭᱟ᱾ ᱟᱫᱚ ᱟᱵᱚ ᱫᱚ ᱚᱱᱮ ᱡᱚᱠᱷᱚᱱ ᱱᱚᱝᱠᱟ ᱞᱟᱹᱲᱦᱟᱹᱭ ᱠᱚ ᱦᱩᱭ ᱞᱮᱱᱟ, ᱚᱱᱟ ᱞᱟᱹᱲᱦᱟᱹᱭ ᱵᱟᱫ ᱵᱟᱠᱚ ᱜᱚᱴᱷᱚᱱ ᱫᱟᱲᱮᱭᱟᱫᱟ᱾ ᱚᱱᱟ ᱜᱚᱴᱷᱚᱱ ᱞᱟᱹᱜᱤᱫ ᱠᱤᱪᱷᱩ ᱞᱮᱴ ᱞᱮᱱᱟ, ᱚᱱᱟ ᱞᱮᱴ ᱤᱠᱷᱟᱹ ᱛᱮᱜᱮ ᱟᱵᱚᱣᱟᱜ ᱯᱚᱨᱚᱵᱽ ᱫᱚ ᱞᱮᱴ ᱮᱱᱟ᱾ ᱟᱨ ᱠᱷᱟᱡ ᱫᱚ ᱢᱮᱱ ᱯᱚᱨᱚᱵᱽ ᱫᱚ ᱟᱵᱚᱣᱟᱜ ᱫᱚ ᱠᱟᱨᱛᱤᱠ ᱵᱚᱸᱜᱟ ᱨᱮ ᱠᱟᱱ ᱛᱟᱵᱚᱱᱟ᱾ ᱴᱷᱤᱠ? ᱵᱩᱡᱷᱟᱹᱣ ᱠᱮᱫᱟ ᱯᱮ?